ᱥᱟᱱᱟᱢ ᱜᱟᱛᱮ ᱠᱚ ᱥᱟᱹᱜᱩᱱ ᱫᱟᱨᱟᱢ ᱮᱵᱷᱮᱱᱴᱮᱠ ᱪᱮᱱᱮᱞ ᱛᱮ᱾ ᱛᱚᱵᱮ ᱛᱮᱦᱮᱧ ᱫᱚ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱛᱚ ᱛᱮᱦᱮᱧᱟᱜ ᱵᱷᱤᱰᱤᱭᱳ ᱨᱮ ᱱᱟᱦᱟᱜ ᱡᱟᱦᱟᱱᱟᱜ ᱛᱷᱚᱢᱵᱱᱮᱞ ᱨᱮᱯᱮ ᱧᱮᱞ ᱠᱮᱜᱼᱟ, ᱚᱱᱟ ᱤᱫᱤ ᱠᱟᱛᱮ ᱦᱚᱸ ᱱᱟᱦᱟᱜ ᱜᱟᱞᱚᱪ ᱢᱮᱱᱟᱜᱼᱟ᱾ ᱛᱚ ᱛᱮᱦᱮᱧᱟᱜ ᱫᱤᱱ ᱫᱚ ᱱᱟᱦᱟᱜ ᱯᱮ ᱵᱟᱲᱟᱭ ᱠᱟᱱᱟ 22 ᱰᱤᱥᱮᱢᱵᱚᱨ, ᱛᱚ ᱱᱚᱣᱟ ᱢᱟ ᱱᱟᱦᱟᱜ 2023 ᱠᱟᱱᱟ᱾ ᱛᱚ ᱟᱯᱮ ᱯᱮ ᱵᱟᱲᱟᱭ ᱜᱮᱭᱟ ᱛᱮᱦᱮᱧᱟᱜ ᱫᱤᱱ ᱨᱮ 22 ᱰᱤᱥᱮᱢᱵᱚᱨ 2003 ᱨᱮ ᱟᱵᱚ ᱥᱟᱱᱛᱟᱲᱤ ᱯᱟᱹᱨᱥᱤ 8 ᱥᱤᱰᱩᱞ ᱨᱮ, ᱢᱟᱱᱮ ᱤᱨᱟᱹᱞᱟᱜ ᱫᱷᱟᱯ ᱨᱮ ᱱᱟᱦᱟᱜ ᱥᱮᱞᱮᱫ ᱟᱠᱟᱱᱟ, 8 ᱥᱤᱰᱩᱞ ᱨᱮ ᱥᱮᱞᱮᱫ ᱟᱠᱟᱱᱟ᱾ ᱛᱚ ᱚᱱᱟ ᱤᱫᱤ ᱠᱟᱛᱮ ᱛᱮᱦᱮᱧ ᱱᱟᱦᱟᱜ ᱚᱠᱟ ᱠᱚᱨᱮ ᱯᱮ ᱢᱟᱱᱟᱣᱮᱫᱼᱟ ᱵᱟᱯᱮ ᱢᱟᱱᱟᱣᱮᱫᱼᱟ ᱚᱱᱟ ᱢᱟ ᱱᱟᱦᱟᱜ ᱵᱟᱹᱧ ᱵᱟᱲᱟᱭᱟ᱾ ᱛᱚ ᱡᱟᱦᱟᱸ ᱡᱟᱭᱜᱟ ᱠᱚᱨᱮ ᱯᱮ ᱢᱟᱱᱟᱣ ᱠᱮᱜᱼᱟ ᱱᱟᱦᱟᱜ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱱᱚᱣᱟ ᱥᱟᱱᱛᱟᱲᱤ ᱯᱟᱹᱨᱥᱤ 2003 ᱨᱮ ᱱᱟᱦᱟᱜ ᱟᱵᱚ ᱢᱤᱫᱴᱟᱝ 8 ᱥᱚᱝᱵᱤᱫᱷᱟᱱ ᱨᱮ ᱱᱟᱦᱟᱜ ᱥᱮᱞᱮᱫ ᱟᱠᱟᱱᱟ, 8 ᱥᱤᱰᱩᱞ ᱨᱮ, ᱡᱟᱦᱟᱸ ᱫᱚ ᱱᱟᱦᱟᱜ ᱟᱵᱚ ᱤᱱᱰᱤᱭᱟ ᱨᱮ ᱱᱟᱦᱟᱜ ᱵᱷᱟᱨᱚᱛ ᱥᱚᱝᱵᱤᱫᱷᱟᱱ ᱨᱮᱭᱟᱜ ᱫᱚ ᱱᱟᱦᱟᱜ 22ᱴᱤ, 22 ᱜᱚᱴᱟᱝ ᱯᱟᱹᱨᱥᱤ ᱟᱨ ᱵᱟᱝ ᱱᱟᱦᱟᱜ ᱨᱚᱲ ᱦᱚᱸᱯᱮ ᱢᱮᱱ ᱫᱟᱲᱮᱭᱟᱜᱼᱟ, ᱞᱮᱝᱜᱩᱭᱮᱡᱽ ᱦᱚᱸᱯᱮ ᱢᱮᱱ ᱫᱟᱲᱮᱭᱟᱜᱼᱟ, ᱡᱟᱦᱟᱸ ᱜᱮ᱾ ᱛᱚ ᱚᱱᱟ ᱱᱟᱦᱟᱜ ᱤᱱᱟᱹᱜ ᱴᱤ ᱯᱟᱹᱨᱥᱤ ᱥᱮᱞᱮᱫ ᱟᱠᱟᱱᱟ᱾ ᱛᱚ ᱱᱚᱣᱟ ᱟᱵᱚ ᱥᱟᱱᱛᱟᱲᱤ ᱯᱟᱹᱨᱥᱤ ᱛᱮ ᱟᱵᱚ ᱦᱚᱸ ᱡᱟᱦᱟᱱᱟᱜ 8 ᱥᱤᱰᱩᱞ ᱨᱮ ᱥᱮᱞᱮᱫ ᱟᱠᱟᱱᱟ, ᱩᱱᱠᱩ ᱫᱚ ᱡᱚᱛᱚ ᱜᱚᱵᱷᱢᱮᱱᱴ ᱯᱟᱦᱴᱟ ᱠᱷᱚᱱ ᱦᱚᱸ, ᱛᱚ ᱟᱠᱚ ᱯᱟᱦᱴᱟ ᱠᱷᱚᱱ ᱢᱟᱱᱮ ᱥᱟᱱᱛᱟᱲᱤ ᱯᱟᱹᱨᱥᱤ ᱪᱮᱫ ᱞᱮᱠᱟᱛᱮ ᱰᱮᱵᱷᱞᱚᱯᱚᱜᱼᱟ, ᱪᱮᱫ ᱞᱮᱠᱟᱨᱮ ᱟᱠᱚᱣᱟᱜ ᱢᱟᱱᱮ ᱚᱞ ᱛᱚᱞ ᱥᱮᱬᱟᱜᱼᱟ, ᱛᱚ ᱚᱱᱟ ᱠᱚᱜᱮ ᱱᱟᱦᱟᱜ ᱜᱚᱵᱷᱢᱮᱱᱴ ᱯᱟᱦᱴᱟ ᱠᱷᱚᱱ ᱠᱚᱨᱟᱣ ᱨᱮᱭᱟᱜ ᱠᱟᱛᱷᱟ, ᱢᱮᱱᱠᱷᱟᱱ ᱫᱚ ᱱᱤᱛ ᱫᱷᱟᱹᱨᱤᱡ ᱛᱮ ᱟᱹᱣᱨᱤ ᱠᱚ, ᱜᱚᱵᱷᱢᱮᱱᱴ ᱯᱟᱦᱴᱟ ᱠᱷᱚᱱ ᱫᱚ ᱱᱟᱦᱟᱜ ᱪᱮᱫ ᱦᱚᱸ ᱵᱟᱭ ᱤᱭᱟᱹ ᱟᱠᱟᱱᱟ᱾ ᱛᱚ ᱱᱚᱝᱠᱟ ᱟᱵᱚ ᱯᱨᱟᱭᱵᱷᱮᱴ ᱞᱮᱠᱟᱛᱮ ᱟᱵᱚᱣᱟᱜ ᱥᱟᱱᱛᱟᱲᱤ ᱯᱟᱹᱨᱥᱤ ᱟᱨ ᱵᱟᱝ ᱪᱤᱠᱤ ᱱᱟᱦᱟᱜ ᱵᱚᱱ ᱵᱟᱧᱪᱟᱣᱮᱫ ᱠᱷᱟᱹᱛᱤᱨ ᱛᱮ ᱟᱵᱚᱨᱮᱱ ᱦᱚᱲ ᱦᱚᱸᱠᱚ ᱪᱷᱩᱴᱟᱹᱣ ᱟᱠᱟᱱᱟ᱾ ᱟᱨ ᱚᱱᱠᱟᱜᱮ ᱚᱞ ᱪᱤᱠᱤ ᱢᱤᱥᱚᱱ 2025, ᱚᱱᱠᱟᱜᱮ ᱟᱨᱦᱚᱸ ᱛᱚ 100 ᱥᱮᱨᱢᱟ ᱱᱟᱦᱟᱜ ᱱᱚᱜᱼᱚᱭ ᱦᱩᱭᱩᱜ ᱠᱟᱱᱟ, ᱚᱞ ᱪᱤᱠᱤ ᱦᱚᱸ ᱡᱚᱛᱚ ᱡᱟᱭᱜᱟ ᱨᱮ ᱵᱟᱭ ᱥᱮᱴᱮᱨ ᱟᱠᱟᱱᱟ᱾ ᱟᱨ ᱟᱹᱰᱤᱜᱟᱱ ᱦᱚᱲ ᱜᱮ ᱵᱟᱠᱚ ᱵᱟᱲᱟᱭᱟ, ᱢᱟᱱᱮ ᱯᱟᱠᱷᱟ ᱯᱟᱹᱠᱷᱤ ᱞᱟᱹᱭᱟ, 60-80% ᱯᱟᱞᱮ ᱵᱟᱠᱚ ᱵᱟᱲᱟᱭᱟ, ᱟᱹᱰᱤ ᱠᱚᱢ ᱦᱚᱲ ᱠᱚ ᱵᱟᱲᱟᱭᱟ᱾ ᱛᱚ ᱥᱟᱱᱟᱢ ᱠᱚᱧ ᱱᱮᱦᱚᱨ ᱯᱮᱭᱟ, ᱢᱟᱱᱮ 2025 ᱛᱮᱫᱚ ᱡᱚᱛᱚ ᱪᱮᱫ ᱪᱟᱵᱟᱭ ᱛᱟᱵᱚᱱ ᱯᱮ ᱚᱞ ᱪᱤᱠᱤ ᱠᱚ᱾ ᱟᱨ ᱱᱤᱛᱚᱜ ᱟᱹᱰᱤ ᱤᱢᱯᱚᱨᱴᱮᱱᱴ ᱜᱮᱭᱟ, ᱟᱵᱚᱨᱮᱱ ᱱᱤᱛᱚᱜ ᱡᱟᱦᱟᱸ ᱛᱤᱱᱟᱹᱜ ᱡᱩᱣᱟᱹᱱ ᱠᱚᱲᱟ ᱠᱩᱲᱤ ᱠᱚ ᱡᱩᱫᱤ ᱱᱚᱣᱟ ᱪᱮᱛᱟᱱ ᱨᱮ ᱵᱟᱯᱮ ᱠᱟᱹᱢᱤᱭᱟ, ᱮᱱᱠᱷᱟᱱ ᱫᱚ ᱛᱤᱥ ᱦᱚᱸ ᱵᱟᱭ ᱰᱮᱵᱷᱞᱚᱯᱚᱜᱼᱟ᱾ ᱛᱚ ᱡᱟᱦᱟᱸ ᱛᱤᱱᱟᱹᱜ ᱟᱵᱚ ᱥᱟᱱᱛᱟᱲᱤ ᱞᱟᱹᱜᱤᱫ ᱪᱤᱠᱤ ᱵᱟᱭ ᱛᱟᱦᱮᱸ ᱠᱟᱱᱟ, ᱚᱞ ᱪᱤᱠᱤ, ᱚᱱᱟᱛᱮ ᱡᱟᱦᱟᱸ ᱞᱮᱠᱟ ᱳᱭᱮᱥᱴ ᱵᱮᱝᱜᱚᱞ ᱨᱮ ᱵᱟᱝᱜᱟᱞᱤ ᱛᱮᱠᱚ ᱚᱞᱮᱫ ᱛᱟᱦᱮᱸ ᱡᱚᱜ, ᱟᱵᱚ ᱳᱰᱤᱥᱟ ᱨᱮ ᱳᱰᱤᱭᱟ ᱛᱮᱠᱚ ᱚᱞᱮᱫ ᱛᱟᱦᱮᱸ ᱡᱚᱜ, ᱟᱥᱟᱢ ᱨᱮ ᱟᱥᱟᱢᱤ, ᱚᱱᱠᱟᱜᱮ ᱟᱹᱰᱤ ᱞᱮᱠᱟ ᱨᱳᱢᱟᱱ ᱦᱤᱱᱫᱤ ᱠᱚᱛᱮ ᱯᱮ ᱚᱞᱮᱫ ᱛᱟᱦᱮᱸ ᱡᱚᱜ᱾ ᱛᱚ ᱱᱤᱛᱚᱜ ᱫᱚ ᱟᱵᱚ ᱚᱞ ᱪᱤᱠᱤ ᱛᱮ ᱚᱞ ᱛᱟᱵᱚᱱ ᱯᱮ᱾ ᱡᱟᱦᱟᱸ ᱫᱚ ᱚᱱᱟ ᱵᱮᱜᱚᱨ ᱮᱴᱟᱜ ᱯᱟᱹᱨᱥᱤ ᱛᱮᱫᱚ ᱟᱵᱚ ᱥᱟᱱᱛᱟᱲᱤ ᱨᱚᱲ ᱫᱚ ᱵᱟᱭ ᱯᱩᱥᱴᱟᱹᱜᱼᱟ᱾ ᱛᱚ ᱚᱱᱟᱛᱤᱧ ᱢᱮᱱᱟ ᱥᱟᱱᱟᱢ ᱦᱚᱲ ᱠᱚ, ᱡᱟᱦᱟᱱᱟᱜ ᱢᱤᱫᱴᱟᱝ ᱵᱷᱤᱰᱤᱭᱳ ᱨᱤᱧ ᱢᱮᱱ ᱞᱮᱫ ᱛᱟᱦᱮᱸᱫ ᱜᱮ, ᱢᱟᱱᱮ ᱟᱵᱚ ᱤᱭᱩᱴᱤᱭᱩᱵᱽ ᱠᱚᱨᱮ ᱴᱟᱭᱴᱮᱞ ᱨᱮ, ᱛᱷᱚᱢᱵᱽᱱᱮᱞ ᱠᱚᱨᱮ ᱮᱢ ᱛᱟᱵᱚᱱ ᱯᱮ᱾ ᱛᱚ ᱟᱹᱰᱤ ᱦᱚᱲ ᱠᱚ ᱮᱢ ᱵᱟᱲᱟ ᱠᱮᱜᱼᱟ᱾ ᱛᱚ ᱟᱨᱦᱚᱸ ᱛᱤᱱᱟᱹᱜ ᱜᱟᱱ ᱪᱚᱝ ᱟᱨᱦᱚᱸ ᱤᱱᱠᱟᱹ ᱜᱮ ᱨᱳᱢᱟᱱ ᱟᱨ ᱫᱮᱵᱽᱱᱟᱜᱚᱨᱤ ᱜᱮ ᱪᱟᱞᱟᱜᱼᱟ᱾ ᱛᱚ ᱱᱚᱣᱟ ᱡᱩᱫᱤ ᱵᱚᱱ ᱚᱞᱟ ᱟᱵᱚ ᱢᱤᱫ ᱫᱤᱱ ᱦᱤᱞᱳᱜ, ᱱᱤᱛᱚᱜ ᱢᱟ ᱱᱟᱦᱟᱜ AI, artificial intelligence ᱡᱩᱜᱽ ᱠᱟᱱᱟ, ᱚᱱᱟ ᱥᱟᱞᱟᱜ ᱡᱩᱫᱤ ᱟᱵᱚ ᱛᱟᱲᱟᱢ ᱥᱟᱱᱟ ᱵᱚᱱᱟ, ᱮᱱᱠᱷᱟᱱ ᱫᱚ ᱟᱵᱚ ᱴᱟᱭᱴᱮᱞ ᱨᱮᱦᱚᱸ ᱮᱢ ᱦᱩᱭ ᱟᱵᱚᱱᱟ, ᱰᱮᱥᱠᱨᱤᱯᱥᱚᱱ ᱨᱮᱦᱚᱸ ᱮᱢ ᱦᱩᱭ ᱟᱵᱚᱱᱟ, ᱟᱨ ᱛᱷᱚᱢᱵᱽᱱᱮᱞ ᱠᱚᱨᱮ ᱦᱚᱸ ᱮᱢ ᱦᱩᱭ ᱟᱵᱚᱱᱟ᱾ ᱡᱟᱦᱟᱸ ᱛᱤᱱᱟᱹᱜ ᱠᱚᱢᱩᱱᱤᱴᱤ ᱯᱳᱥᱴ ᱠᱚᱨᱮ ᱮᱢᱟᱱ ᱠᱚᱨᱮ ᱦᱚᱸ ᱚᱞ ᱦᱩᱭ ᱟᱵᱚᱱᱟ᱾ ᱪᱮᱫᱟᱜ ᱥᱮ ᱱᱚᱣᱟ ᱤᱧᱟᱹᱜ ᱴᱮᱠᱱᱤᱠᱮᱞ ᱣᱟᱨᱰ ᱩᱱᱟᱹᱜ ᱥᱟᱱᱛᱟᱲᱤ ᱤᱭᱟᱹᱛᱮ ᱵᱟᱹᱱᱩᱜᱼᱟ, ᱚᱱᱟᱛᱮ ᱤᱧ ᱦᱚᱸ ᱵᱟᱹᱧ ᱮᱢᱮᱜᱼᱟ᱾ ᱛᱚ ᱡᱟᱦᱟᱸ ᱛᱤᱱᱟᱹᱜ ᱵᱞᱚᱜ ᱵᱷᱤᱰᱤᱭᱳ ᱠᱚᱯᱮ ᱵᱮᱱᱟᱣᱟ, ᱩᱱᱠᱩ ᱫᱚ ᱯᱩᱨᱟᱹ ᱥᱟᱱᱛᱟᱲᱤ ᱯᱟᱹᱨᱥᱤ ᱟᱨ ᱵᱟᱝ ᱱᱟᱦᱟᱜ ᱚᱞ ᱪᱤᱠᱤ ᱛᱮᱜᱮ ᱚᱞ ᱛᱟᱵᱚᱱ ᱯᱮ᱾ ᱡᱟᱦᱟᱸ ᱱᱚᱣᱟ ᱟᱨᱴᱤᱯᱷᱤᱥᱤᱭᱟᱞ ᱤᱱᱴᱮᱞᱤᱡᱮᱱᱥ, AI, develop ᱟᱠᱟᱱᱟ, ᱩᱱᱠᱩ ᱫᱚ ᱟᱹᱰᱤ ᱠᱚ ᱰᱮᱵᱷᱞᱚᱯ ᱟᱠᱟᱫᱟ᱾ ᱡᱟᱦᱟᱱᱟᱜ ᱮᱴᱟᱜ ᱪᱤᱠᱤ, ᱮᱴᱟᱜ ᱯᱟᱹᱨᱥᱤ ᱵᱟᱞᱟ, ᱤᱝᱞᱤᱥ ᱦᱩᱭᱮᱱ, ᱨᱳᱢᱟᱱ ᱦᱩᱭᱮᱱ, ᱦᱤᱱᱫᱤ ᱦᱩᱭᱮᱱ, ᱛᱚ ᱩᱱᱠᱩ ᱫᱚ ᱴᱨᱟᱱᱥᱞᱮᱥᱚᱱ ᱦᱚᱸᱠᱚ ᱤᱭᱟᱹ ᱫᱟᱲᱮᱭᱟᱜ ᱠᱟᱱᱟ, ᱴᱮᱠᱥᱴ ᱴᱩ ᱵᱷᱚᱭᱮᱥ ᱦᱚᱸᱠᱚ ᱡᱮᱱᱟᱨᱮᱴ ᱫᱟᱲᱮᱭᱟᱜ ᱠᱟᱱᱟ, ᱵᱷᱚᱭᱮᱥ ᱠᱷᱚᱱ ᱴᱮᱠᱥᱴ ᱦᱚᱸᱠᱚ ᱡᱮᱱᱟᱨᱮᱴ ᱫᱟᱲᱮᱭᱟᱜ ᱠᱟᱱᱟ᱾ ᱟᱹᱰᱤ ᱟᱞᱜᱟ ᱠᱮᱜᱼᱟ ᱠᱚ᱾ ᱛᱚ ᱚᱱᱠᱟᱜᱮ ᱡᱩᱫᱤ ᱟᱵᱚ ᱦᱚᱸ ᱰᱮᱵᱷᱞᱚᱯ ᱦᱩᱭ ᱟᱵᱚᱱᱟ, ᱮᱱᱠᱷᱟᱱ ᱫᱚ ᱡᱟᱦᱟᱸ ᱛᱤᱱᱟᱹᱜ ᱰᱟᱴᱟ ᱟᱵᱚ ᱱᱟᱦᱟᱜ ᱚᱞᱪᱤᱠᱤ ᱛᱮᱵᱚᱱ ᱤᱱᱯᱩᱴ ᱮᱜᱼᱟ, ᱚᱱᱟ ᱰᱟᱴᱟ ᱜᱮ ᱩᱱᱤ ᱟᱨᱴᱤᱯᱷᱤᱥᱤᱭᱟᱞ ᱯᱩᱨᱟᱹ ᱥᱟᱡᱟᱣ ᱥᱟᱯᱲᱟᱣ ᱠᱟᱛᱮ ᱩᱱᱤ ᱟᱵᱚ ᱟᱣᱩᱴᱯᱩᱴ ᱮ ᱮᱢᱟ ᱵᱚᱱᱟ᱾ ᱛᱚ ᱟᱯᱮ ᱡᱩᱫᱤ ᱱᱚᱰᱮ ᱢᱟᱱᱮ ᱦᱩᱲᱟᱹᱜ ᱵᱷᱩᱞ ᱵᱷᱟᱞ ᱰᱟᱴᱟ ᱯᱮ ᱮᱢᱟ, ᱤᱱᱯᱩᱴ ᱟᱯᱮ, ᱟᱵᱚ ᱥᱟᱱᱛᱟᱲᱤ ᱡᱟᱹᱛᱤ ᱨᱮᱭᱟᱜ ᱯᱟᱹᱨᱥᱤ ᱨᱮᱭᱟᱜ ᱡᱟᱦᱟᱱᱟᱜ ᱜᱮ ᱢᱮᱱᱟᱜᱼᱟ ᱥᱮᱣᱨᱟ ᱨᱮᱭᱟᱜ, ᱚᱱᱟ ᱡᱩᱫᱤ ᱢᱟᱱᱮ ᱵᱷᱩᱞ ᱵᱷᱩᱞ ᱯᱮ ᱚᱞᱟ, ᱵᱟᱹᱲᱤᱡ ᱵᱟᱹᱲᱤᱡ ᱯᱮ ᱚᱞᱟ, ᱮᱱᱠᱷᱟᱱ AI ᱦᱚᱸ ᱚᱱᱠᱟᱜᱮ ᱵᱷᱩᱞ ᱵᱷᱩᱞ ᱟᱣᱩᱴᱯᱩᱴ ᱮ ᱚᱰᱚᱠᱟ᱾ ᱛᱚ ᱢᱤᱫᱴᱟᱝ ᱤᱧᱤᱧ ᱠᱳᱰᱤᱝ ᱞᱮᱫ ᱛᱟᱦᱮᱸ ᱡᱚ, ᱱᱚᱣᱟ ᱚᱞᱪᱤᱠᱤ ᱛᱤᱧ ᱠᱟᱞᱠᱩᱞᱮᱴᱚᱨ ᱤᱧ ᱵᱮᱱᱟᱣ ᱦᱚᱪᱚ ᱞᱮᱫᱮᱭᱟ᱾ ᱛᱚ ᱟᱹᱰᱤᱜᱟᱱ ᱚᱱᱠᱟᱜᱤᱧ ᱧᱮᱞ ᱠᱮᱜᱼᱟ ᱡᱮ ᱵᱷᱩᱞ ᱜᱮ ᱮᱢᱮᱜᱼᱟᱭ᱾ ᱟᱨ ᱡᱩᱫᱤ ᱤᱧ ᱱᱚᱛᱮ ᱠᱷᱚᱱ ᱤᱱᱯᱩᱴ ᱤᱧ ᱮᱢᱟᱭ ᱠᱟᱱᱟ ᱰᱟᱴᱟ, ᱱᱚᱣᱟ ᱫᱚ ᱴᱷᱤᱠᱟ, ᱱᱚᱣᱟ ᱫᱚ ᱵᱷᱩᱞᱟ, ᱛᱚ ᱟᱨ ᱫᱚᱲᱦᱟ ᱫᱚ ᱩᱱᱤ ᱨᱮᱡᱟᱞᱴ ᱯᱩᱨᱟᱹ ᱴᱷᱤᱠ ᱠᱟᱛᱮ ᱮ ᱮᱢᱚᱜ ᱠᱟᱱᱟ᱾ ᱚᱱᱟᱛᱤᱧ ᱢᱮᱱᱟ, ᱡᱟᱦᱟᱸᱭ ᱜᱮᱯᱮ ᱤᱭᱟᱹᱭᱮᱜᱼᱟ, ᱟᱵᱚ ᱥᱟᱱᱛᱟᱲᱤ ᱣᱤᱠᱤᱯᱤᱰᱤᱭᱟ ᱦᱩᱭᱮᱱ ᱟᱨ ᱵᱟᱝ ᱡᱟᱦᱟᱱᱟᱜ ᱜᱮ ᱵᱞᱚᱜ ᱟᱨᱴᱤᱠᱮᱞ ᱯᱮ ᱵᱮᱱᱟᱣᱮᱜᱼᱟ, ᱚᱞᱮᱜᱼᱟ ᱯᱮ ᱚᱞᱪᱤᱠᱤ ᱛᱮ, ᱛᱚ ᱯᱩᱨᱟᱹ ᱴᱷᱤᱠ ᱴᱷᱤᱠ ᱚᱞ ᱛᱟᱵᱚᱱ ᱯᱮ᱾ ᱚᱱᱟ ᱚᱱᱩᱥᱟᱨ ᱜᱮ ᱟᱨᱴᱤᱯᱷᱤᱥᱤᱭᱟᱞ ᱤᱱᱴᱮᱞᱤᱡᱮᱱᱥ ᱦᱚᱸ ᱟᱵᱚ ᱟᱣᱩᱴᱯᱩᱴ ᱮ ᱮᱢᱟ ᱵᱚᱱᱟ᱾ ᱛᱚ ᱱᱚᱣᱟ ᱦᱩᱭᱱᱟ ᱢᱤᱫᱴᱟᱝ ᱟᱵᱚ ᱥᱟᱱᱛᱟᱲᱤ ᱯᱟᱹᱨᱥᱤ ᱨᱮᱭᱟᱜ ᱤᱧ ᱞᱟᱹᱭᱟᱫ ᱯᱮᱭᱟ᱾ ᱛᱚ ᱟᱵᱚ ᱯᱩᱨᱟᱹ ᱠᱤᱥᱟᱹᱬ ᱦᱩᱭ ᱟᱵᱚᱱᱟ᱾ ᱡᱟᱦᱟᱸ ᱛᱤᱱᱟᱹᱜ ᱱᱤᱛᱚᱜ ᱦᱟᱸᱜ ᱤᱭᱩᱴᱤᱭᱩᱵᱽ ᱥᱩᱢᱩᱝ ᱫᱚ ᱵᱟᱝᱟ, ᱟᱯᱮ ᱵᱞᱚᱜ ᱦᱚᱸ ᱵᱮᱱᱟᱜ ᱯᱮ, ᱵᱞᱚᱜᱟᱨ ᱦᱚᱸ ᱵᱮᱱᱟᱜ ᱯᱮ, ᱡᱟᱦᱟᱸᱭ ᱫᱚ ᱱᱟᱜ ᱠᱚ ᱢᱮᱛᱟ ᱠᱚ ᱠᱟᱱᱟ, ᱟᱨᱴᱤᱠᱮᱞ ᱠᱚ ᱚᱞᱮᱜᱼᱟ, ᱠᱚᱱᱴᱮᱱᱴ ᱨᱟᱭᱴᱤᱝ ᱵᱟᱞᱟ ᱱᱟᱦᱟᱜ᱾ ᱚᱱᱟ ᱡᱩᱫᱤ ᱟᱯᱮ ᱯᱮ ᱚᱞᱟ, ᱡᱟᱦᱟᱱᱟᱜ AI ᱛᱮ ᱵᱞᱚᱜ ᱯᱳᱥᱴ ᱚᱞᱚᱜ ᱠᱟᱱᱟ, ᱚᱱᱟ ᱦᱚᱸ ᱚᱴᱳᱢᱮᱴᱤᱠ ᱡᱮᱱᱟᱨᱮᱴ ᱫᱟᱲᱮᱭᱟᱜᱼᱟ᱾ ᱛᱚ ᱟᱹᱰᱤᱜᱟᱱ ᱢᱮᱱᱟᱜᱼᱟ ᱚᱱᱟ ᱵᱷᱤᱛᱨᱤ ᱨᱮ᱾ ᱛᱚ ᱟᱨ ᱢᱤᱫᱴᱟᱝ ᱵᱷᱤᱰᱤᱭᱳ ᱱᱟᱦᱟᱜ ᱤᱧ ᱟᱹᱜᱩᱭᱟ, ᱡᱟᱦᱟᱸ ᱫᱚ ᱴᱮᱠᱥᱴ ᱴᱩ ᱢᱤᱭᱩᱡᱤᱠ ᱦᱚᱸᱯᱮ ᱡᱮᱱᱟᱨᱮᱴ ᱫᱟᱲᱮᱭᱟᱜᱼᱟ ᱯᱩᱨᱟᱹ ᱟᱨᱴᱤᱯᱷᱤᱥᱤᱭᱟᱞ ᱤᱱᱴᱮᱞᱤᱡᱮᱱᱥ ᱛᱮ᱾ ᱱᱚᱣᱟ ᱱᱟᱦᱟᱜ 20 ᱛᱟᱹᱨᱤᱠᱷ ᱜᱮ ᱞᱚᱧᱪ ᱟᱠᱟᱫᱟᱭ AI ᱠᱳ ᱯᱟᱭᱞᱚᱴ᱾ ᱛᱚ ᱚᱱᱟ ᱦᱚᱸᱧ ᱞᱟᱹᱭ ᱟᱯᱮᱭᱟ, ᱢᱳᱵᱟᱭᱤᱞ ᱛᱮ ᱪᱮᱫ ᱞᱮᱠᱟ ᱯᱮ ᱤᱭᱟᱹ, ᱞᱮᱯᱴᱚᱯ ᱛᱮ, ᱚᱱᱟ ᱦᱚᱸᱧ ᱞᱟᱹᱭ ᱟᱯᱮᱭᱟ ᱱᱮᱠᱥᱴ ᱵᱷᱤᱰᱤᱭᱳ ᱨᱮ᱾ ᱛᱚ ᱛᱮᱦᱮᱧᱟᱜ ᱢᱮᱱ ᱴᱚᱯᱤᱠ ᱫᱚ ᱦᱩᱭᱩᱜ ᱠᱟᱱᱟ, ᱡᱟᱦᱟᱸ ᱫᱚ ᱱᱟᱦᱟᱜ ᱥᱚᱱᱫᱤᱯ ᱢᱚᱦᱮᱥᱣᱚᱨᱤ ᱟᱨ ᱦᱩᱭᱩᱜ ᱠᱟᱱᱟ ᱵᱤᱵᱮᱠ ᱵᱤᱱᱫᱽᱨᱟ, ᱩᱱᱠᱤᱱ ᱫᱚ ᱟᱹᱰᱤ ᱢᱟᱨᱟᱝ ᱢᱳᱴᱤᱵᱷᱮᱥᱚᱱᱟᱞ ᱥᱯᱤᱠᱚᱨ ᱠᱟᱱᱟ ᱠᱤᱱ᱾ ᱛᱚ ᱥᱚᱱᱫᱤᱯ ᱢᱚᱦᱮᱥᱣᱚᱨ, ᱩᱱᱤ ᱯᱮ ᱵᱟᱲᱟᱭ ᱜᱮᱭᱟ, ᱩᱱᱤ ᱢᱟ ᱵᱟᱭ ᱢᱚᱱᱤᱴᱟᱭᱤᱡ ᱟᱠᱟᱫ᱾ ᱡᱮᱢᱚᱱ ᱢᱚᱱᱤᱴᱟᱭᱤᱡ ᱞᱮᱱᱠᱷᱟᱱ ᱮᱰ ᱦᱤᱡᱩᱜᱼᱟ᱾ ᱛᱚ ᱩᱱᱤ ᱪᱮᱫ ᱮ ᱢᱮᱱᱮᱫᱼᱟ, ᱤᱧ ᱫᱚ ᱵᱟᱹᱧ ᱢᱚᱱᱤᱴᱟᱭᱤᱡᱟ, ᱮᱰ ᱟᱞᱚ ᱦᱤᱡᱩᱜ ᱢᱟ, ᱯᱤᱞᱟ ᱠᱚ ᱤᱧᱟᱹᱜ ᱱᱚᱣᱟ ᱡᱟᱦᱟᱱᱟᱜ ᱤᱧ ᱨᱚᱲ ᱠᱟᱱᱟ, ᱚᱱᱟ ᱛᱮᱠᱚ ᱢᱳᱴᱤᱵᱷᱮᱴᱚᱜ ᱢᱟ᱾ ᱟᱨ ᱩᱱᱤᱭᱟᱜ ᱡᱟᱦᱟᱸ ᱛᱤᱱᱟᱹᱜ ᱮ ᱨᱚᱲ ᱟᱠᱟᱫ, ᱢᱮᱱ ᱟᱠᱟᱫ, ᱡᱟᱦᱟᱸ ᱛᱤᱱᱟᱹᱜ ᱵᱷᱤᱰᱤᱭᱳᱭ ᱵᱮᱱᱟᱣ ᱟᱠᱟᱫ ᱪᱮ, ᱛᱚ ᱚᱱᱟᱛᱮ ᱟᱹᱰᱤ ᱦᱚᱲ ᱠᱚᱦᱚᱸ ᱠᱚ ᱵᱚᱫᱚᱞ ᱟᱠᱟᱱᱟ᱾ ᱛᱚ ᱵᱤᱵᱮᱠ ᱵᱤᱱᱫᱽᱨᱟ, ᱩᱱᱤ ᱦᱚᱸ ᱢᱤᱫᱴᱟᱝ ᱟᱹᱰᱤ ᱢᱟᱨᱟᱝ ᱤᱭᱩᱴᱤᱭᱩᱵᱟᱨ ᱜᱮ, ᱩᱱᱤ ᱦᱚᱸ, ᱩᱱᱤ ᱫᱚ ᱵᱤᱡᱽᱱᱮᱥ ᱨᱤᱞᱮᱴᱮᱰ ᱮ ᱤᱭᱟᱹᱭᱟ, ᱵᱷᱤᱰᱤᱭᱳᱭ ᱵᱮᱱᱟᱣᱟ, ᱢᱮᱱᱠᱷᱟᱱ ᱟᱡ ᱫᱚ ᱵᱤᱡᱽᱱᱮᱥᱢᱮᱱ ᱫᱚᱭ ᱵᱟᱝ ᱠᱟᱱᱟ᱾ ᱛᱚ ᱱᱚᱝᱠᱟ ᱢᱤᱫᱴᱟᱝ ᱥᱠᱮᱢ ᱦᱩᱭ ᱟᱠᱟᱱᱟ, ᱚᱱᱟ ᱵᱷᱤᱛᱨᱤ ᱨᱮ ᱟᱹᱠᱤᱱ ᱯᱩᱨᱟᱹ ᱠᱚᱱᱴᱨᱳᱵᱷᱟᱨᱥᱤ ᱪᱟᱹᱞᱩ ᱟᱠᱟᱱᱟ᱾ ᱛᱚ ᱚᱱᱟ ᱫᱚ ᱱᱟᱦᱟᱜ ᱚᱱᱟ ᱵᱤᱡᱽᱱᱮᱥ ᱨᱤᱞᱮᱴᱮᱰ ᱜᱮ ᱢᱤᱫᱴᱟᱝ ᱵᱩᱦᱤ, ᱢᱮᱱᱫᱚ ᱯᱚᱛᱚᱵ ᱱᱟᱦᱟᱜ, ᱚᱱᱟ ᱠᱚ ᱟᱹᱠᱷᱨᱤᱧᱮᱜᱼᱟ᱾ ᱚᱱᱟ 40 ᱪᱮ 50 ᱦᱟᱡᱟᱨ ᱛᱮ ᱛᱤᱱᱟᱹᱜ ᱛᱮ ᱡᱟᱦᱟᱸ ᱠᱚ ᱟᱹᱠᱷᱨᱤᱧᱮᱜᱼᱟ᱾ ᱟᱫᱚ ᱚᱸᱰᱮ ᱪᱮᱫ ᱪᱤᱠᱟᱹ ᱟᱠᱟᱱᱟ, ᱚᱱᱟ ᱵᱩᱦᱤ ᱨᱮᱫᱚ ᱚᱱᱠᱟᱱ ᱢᱟᱱᱮ ᱵᱤᱡᱽᱱᱮᱥ ᱞᱮᱠᱟᱱ ᱟᱭᱰᱤᱭᱟ ᱪᱮᱫ ᱫᱚ ᱵᱟᱹᱱᱩᱜᱼᱟ, ᱪᱮᱫ ᱞᱮᱠᱟᱨᱮ ᱚᱱᱟ ᱵᱩᱦᱤᱢ ᱥᱮᱞᱟ ᱟᱨ ᱢᱤᱫ ᱦᱚᱲ ᱴᱷᱮᱱ, ᱚᱱᱠᱟᱱ ᱟᱭᱰᱤᱭᱟ ᱚᱱᱟ ᱵᱩᱦᱤ ᱨᱮᱫᱚ ᱢᱮᱱᱟᱜᱼᱟ᱾ ᱛᱚ ᱚᱱᱟ ᱵᱩᱦᱤ ᱤᱫᱤ ᱠᱟᱛᱮᱫ ᱡᱟᱦᱟᱸᱭ ᱯᱤᱞᱟ ᱠᱚ ᱱᱟᱦᱟᱜ ᱠᱚ ᱠᱤᱨᱤᱧ ᱟᱠᱟᱫ, ᱩᱱᱠᱩ ᱪᱮᱫ ᱞᱟᱵᱷ ᱫᱚ ᱵᱟᱠᱚ ᱧᱟᱢ ᱟᱠᱟᱫᱼᱟ᱾ ᱛᱚ ᱚᱱᱠᱟ ᱢᱤᱫᱴᱟᱝ ᱥᱚᱱᱫᱤᱯ ᱢᱚᱦᱮᱥᱣᱚᱨᱤ ᱢᱤᱫᱴᱟᱝ ᱯᱤᱞᱟ ᱱᱟᱦᱟᱜ ᱮ ᱠᱩᱥᱪᱟᱱ ᱞᱮᱫᱮᱭᱟ᱾ ᱛᱚ ᱩᱱᱤᱭ ᱢᱮᱛᱟᱭ ᱠᱟᱱᱟ, "ᱟᱯᱮᱭᱟᱜ ᱪᱮᱫ ᱵᱮᱱᱤᱯᱷᱤᱴ ᱦᱩᱭ ᱞᱮᱱᱟ?" ᱵᱟᱝᱟ, ᱚᱱᱟ ᱫᱚ ᱢᱟᱱᱮ ᱚᱱᱠᱟᱜᱮ ᱟᱨᱦᱚᱸ ᱢᱤᱫ ᱦᱚᱲ ᱴᱷᱮᱱ ᱥᱮᱞ ᱦᱩᱭ ᱟᱠᱚᱣᱟ᱾ ᱛᱚ ᱩᱱᱤ ᱟᱡ ᱛᱤᱱᱟᱹᱜ ᱯᱟᱨᱥᱮᱱᱴᱮᱡᱽ ᱪᱚᱝ ᱮ ᱧᱟᱢᱟ, ᱠᱚᱢᱤᱥᱚᱱᱮ ᱧᱟᱢᱟ᱾ ᱛᱚ ᱚᱱᱠᱟᱜᱮ ᱚᱱᱟ ᱢᱤᱫᱴᱟᱝ ᱪᱮᱱ ᱥᱤᱥᱴᱮᱢ ᱵᱤᱡᱽᱱᱮᱥ ᱠᱟᱱᱟ᱾ ᱛᱚ ᱱᱚᱝᱠᱟᱜᱮ ᱟᱹᱰᱤᱜᱟᱱ ᱤᱭᱩᱴᱩᱵᱟᱨ ᱢᱮᱱᱟᱜ ᱠᱚᱣᱟ, ᱟᱹᱰᱤᱜᱟᱱ ᱠᱳᱨᱥ ᱦᱚᱸᱠᱚ ᱚᱯᱷᱟᱨᱮᱜᱼᱟ᱾ ᱛᱚ ᱚᱱᱟ ᱧᱮᱞ ᱠᱟᱛᱮ ᱟᱯᱮ ᱠᱤᱨᱤᱧ ᱛᱟᱵᱚᱱ ᱯᱮ ᱵᱮᱥ ᱴᱷᱤᱠ, ᱚᱱᱟ ᱨᱮᱭᱟᱜ ᱯᱩᱨᱟᱹ ᱨᱤᱥᱟᱨᱪ ᱠᱟᱛᱮ᱾ ᱟᱨ ᱱᱟᱦᱟᱜ ᱛᱚ ᱤᱧ ᱦᱚᱸ ᱱᱟᱦᱟᱜ ᱢᱤᱫᱴᱟᱝ ᱤᱧ ᱞᱚᱧᱪ ᱜᱮᱭᱟ, ᱛᱚ ᱱᱤᱛᱚᱜ ᱴᱟᱭᱤᱢ ᱠᱚ ᱵᱟᱭ ᱦᱩᱭᱩᱜ ᱠᱟᱱᱟ, ᱚᱠᱛᱚ ᱦᱚᱸ᱾ ᱡᱟᱦᱟᱱᱟᱜ ᱣᱟᱨᱰ, ᱮᱠᱥᱮᱞ, ᱯᱟᱣᱟᱨ ᱯᱚᱭᱮᱱᱴ ᱟᱨ ᱦᱩᱭᱩᱜ ᱠᱟᱱᱟ ᱡᱟᱦᱟᱸ ᱛᱤᱱᱟᱹᱜ ᱴᱮᱠᱱᱳᱞᱚᱡᱤ ᱨᱤᱞᱮᱴᱮᱰ, ᱚᱱᱟ ᱤᱫᱤ ᱠᱟᱛᱮ ᱢᱤᱫᱴᱟᱝ ᱠᱳᱨᱥ ᱱᱟᱦᱟᱜ ᱤᱧ ᱞᱚᱧᱪᱟ, ᱟᱹᱰᱤ ᱠᱚᱢ ᱛᱮ ᱟᱨ ᱠᱷᱩᱵ ᱠᱚᱢ ᱯᱩᱭᱥᱟᱹ ᱛᱮ ᱱᱟᱦᱟᱜ ᱯᱮ ᱪᱮᱫ ᱫᱟᱲᱮᱭᱟᱜᱼᱟ᱾ ᱛᱚ ᱱᱤᱛᱚᱜ ᱨᱮᱫᱚ ᱱᱟᱦᱟᱜ ᱵᱟᱝ, ᱚᱱᱟ ᱵᱟᱹᱭ ᱵᱟᱹᱭ ᱛᱮ ᱠᱚᱨᱟᱣ ᱦᱩᱭᱩᱜᱼᱟ᱾ ᱛᱚ ᱧᱮᱞ ᱯᱮ, ᱱᱚᱣᱟ ᱴᱮᱠᱱᱤᱠᱟᱞ ᱯᱷᱤᱞᱰ ᱨᱮ ᱮᱴᱟᱜ ᱟᱵᱚ ᱤᱭᱩᱴᱤᱭᱩᱵᱽ ᱠᱚ ᱧᱮᱞᱮᱫ ᱠᱚᱣᱟ ᱯᱮ, ᱵᱞᱚᱜ ᱪᱮᱱᱮᱞ ᱠᱚ ᱮᱢᱟᱱ ᱠᱚ, ᱩᱱᱠᱩ ᱫᱚ ᱟᱹᱰᱤ ᱞᱚᱜᱚᱱ ᱜᱨᱳ ᱟᱠᱟᱱᱟ ᱪᱮᱱᱮᱞ᱾ ᱛᱚ ᱤᱧᱟᱹᱜ ᱢᱟ ᱱᱚᱣᱟ ᱦᱩᱭᱩᱜ ᱠᱟᱱᱟ 5 ᱥᱮᱨᱢᱟ, ᱛᱚ 5 ᱥᱮᱨᱢᱟ ᱨᱮ 500 ᱦᱚᱸ ᱟᱹᱣᱨᱤ ᱠᱚ ᱦᱩᱭᱩᱜᱼᱟ ᱥᱟᱵᱥᱠᱨᱟᱭᱵᱟᱨ᱾ ᱛᱚ ᱚᱱᱟ ᱫᱚ ᱵᱟᱹᱧ ᱟᱹᱲᱤᱥᱚᱜ ᱠᱟᱱᱟ ᱤᱧ ᱫᱚ, ᱢᱟᱱᱮ ᱤᱧᱟᱹᱜ ᱠᱚᱱᱴᱮᱱᱴ ᱤᱱᱠᱟᱹᱱ ᱜᱮᱭᱟ, ᱟᱨ ᱚᱠᱟ ᱞᱮᱠᱟᱨᱮ ᱦᱤᱡᱩᱜᱼᱟ? ᱫᱚᱢᱫᱟᱨ ᱠᱚᱱᱴᱮᱱᱴ ᱡᱩᱫᱤ ᱛᱟᱦᱮᱸ ᱠᱚᱜᱼᱟ, ᱯᱩᱨᱟᱹ ᱠᱚ ᱦᱤᱡᱩᱜ ᱜᱮᱭᱟ᱾ ᱟᱨ ᱤᱧᱟᱹᱜ ᱫᱚ ᱯᱩᱨᱟᱹ ᱡᱮᱱᱩᱭᱤᱱ ᱠᱚᱱᱴᱮᱱᱴ ᱜᱮᱯᱮ ᱧᱟᱢᱟ, ᱚᱱᱠᱟᱱ ᱯᱷᱮᱠ ᱫᱚ ᱵᱟᱝᱟ᱾ ᱚᱵᱚᱥᱥᱚ ᱮᱰᱤᱴᱤᱝ ᱠᱚ ᱮᱢᱟᱱ ᱠᱚᱛᱮ ᱟᱹᱰᱤᱜᱟᱱ ᱴᱟᱭᱤᱢ ᱞᱟᱜᱟᱜᱼᱟ, ᱚᱱᱟᱛᱮ ᱵᱟᱹᱧ ᱮᱰᱤᱴᱤᱝ ᱮᱜᱼᱟ᱾ ᱛᱚ ᱚᱱᱟ ᱠᱚᱱᱴᱨᱳᱵᱷᱟᱨᱥᱤ ᱱᱟᱦᱟᱜ ᱤᱧ ᱞᱟᱹᱭ ᱟᱯᱮ ᱠᱟᱱᱟ, ᱢᱮᱱ ᱴᱚᱯᱤᱠ᱾ ᱛᱚ ᱚᱱᱟ ᱠᱚᱱᱴᱨᱳᱵᱷᱟᱨᱥᱤ ᱨᱮ, ᱛᱚ ᱱᱚᱝᱠᱟ ᱜᱮ ᱢᱤᱫᱴᱟᱝ ᱦᱩᱰᱤᱧ ᱫᱷᱟᱨᱟ ᱠᱟᱹᱦᱱᱤᱧ ᱞᱟᱹᱭ ᱟᱯᱮᱭᱟ᱾ ᱤᱧᱤᱧ ᱚᱞᱚᱜ ᱛᱟᱦᱮᱸ ᱡᱚᱜ ᱯᱟᱞᱮᱱ 2006-7 ᱠᱚ ᱥᱮᱱ᱾ ᱛᱚ ᱚᱱᱠᱟ ᱜᱮ ᱢᱤᱢᱤᱫᱴᱟᱝ ᱡᱚᱴᱟᱣ ᱠᱚᱲᱟ, ᱛᱚ ᱜᱟᱛᱮ ᱠᱚ, ᱛᱚ ᱟᱨ ᱢᱤᱫᱴᱟᱝ ᱦᱩᱰᱤᱧ ᱫᱷᱟᱨᱟ ᱠᱟᱹᱦᱱᱤᱧ ᱞᱟᱹᱭ ᱟᱯᱮᱭᱟ᱾ ᱠᱟᱹᱦᱱᱤ ᱫᱚ ᱵᱟᱝᱟ, ᱱᱚᱣᱟ ᱫᱚ ᱢᱤᱫᱴᱟᱝ ᱨᱤᱭᱮᱞ ᱥᱴᱳᱨᱤ ᱠᱟᱱᱟ ᱤᱧᱟᱹᱜ ᱜᱮ᱾ ᱛᱚ ᱱᱚᱣᱟ ᱫᱚ ᱦᱩᱭᱩᱜ ᱠᱟᱱᱟ 2007-8 ᱥᱟᱞᱮ ᱨᱮ ᱠᱟᱛᱷᱟ ᱠᱟᱱᱟ᱾ ᱛᱚ ᱱᱟᱣᱟ ᱜᱮ ᱡᱟᱦᱟᱸᱭ ᱠᱚ ᱱᱟᱦᱟᱜ ᱢᱮᱴᱨᱤᱠ ᱠᱚᱠᱚ ᱯᱟᱥ ᱠᱟᱜᱼᱟ ᱮᱢᱟᱱ ᱠᱚ, ᱛᱚ ᱩᱱᱠᱩ ᱠᱚ ᱢᱤᱫᱴᱟᱝ ᱥᱮᱢᱤᱱᱟᱨ ᱞᱟᱹᱜᱤᱫ ᱠᱚ ᱦᱚᱦᱚ ᱟᱠᱚᱣᱟ᱾ ᱢᱤᱫᱴᱟᱝ ᱚᱸᱰᱮ ᱵᱟᱹᱨᱯᱟᱫᱟ ᱨᱮ ᱢᱤᱫᱴᱟᱝ ᱛᱟᱦᱮᱸ ᱠᱟᱱᱟ᱾ ᱛᱚ ᱩᱱᱠᱩ ᱫᱚ ᱪᱮᱫ ᱠᱚ ᱢᱮᱛᱟ ᱠᱚᱣᱟ, ᱠᱚᱢᱯᱩᱴᱚᱨ ᱯᱮ ᱮᱰᱢᱤᱥᱚᱱᱟ, ᱠᱚᱢᱯᱩᱴᱚᱨ ᱮᱰᱢᱤᱥᱚᱱ ᱠᱟᱛᱮᱫ ᱟᱯᱮ ᱠᱚᱢᱯᱩᱴᱚᱨ ᱵᱤᱥᱚᱭ ᱯᱮ ᱯᱟᱲᱦᱟᱜᱼᱟ, ᱯᱟᱲᱦᱟᱣ ᱠᱟᱛᱮᱫ ᱚᱱᱟ ᱥᱟᱶᱛᱮ ᱯᱚᱠᱮᱴ ᱢᱟᱱᱤ ᱯᱮ ᱤᱱᱠᱚᱢᱟ᱾ ᱛᱚ ᱢᱟᱱᱮ ᱱᱚᱝᱠᱟ ᱛᱮᱠᱚ ᱨᱤᱡᱷᱟᱹᱣ ᱠᱚ ᱛᱟᱦᱮᱸ ᱡᱚᱜ, ᱢᱤᱫ ᱫᱷᱟᱣ ᱥᱮᱢᱤᱱᱟᱨ ᱮᱢ ᱡᱩᱫᱤ ᱪᱟᱞᱟᱜᱼᱟ, ᱚᱸᱰᱮ ᱟᱢᱟᱜ ᱵᱚᱦᱚᱜ ᱯᱩᱨᱟᱹ ᱠᱚ ᱰᱟᱭᱵᱷᱟᱨᱴ ᱩᱛᱟᱹᱨᱟ᱾ ᱢᱟᱱᱮ ᱩᱱᱟᱹᱜ ᱱᱟᱯᱟᱭ ᱱᱟᱯᱟᱭ ᱠᱚ ᱠᱟᱛᱷᱟ ᱟᱢᱟ, ᱛᱚ ᱢᱮᱛᱟᱢᱟ ᱠᱚ ᱚᱞ ᱯᱟᱲᱦᱟᱣ, ᱪᱟᱹᱠᱨᱤ ᱵᱟᱹᱠᱨᱤ ᱛᱮ ᱛᱤᱱᱟᱹᱜ ᱪᱮᱫ ᱮᱢ ᱪᱮᱠᱟᱭᱟ, ᱟᱢ ᱱᱚᱣᱟ ᱤᱭᱟᱹᱭ ᱢᱮ, ᱟᱢ ᱜᱟᱹᱰᱤᱢ ᱠᱤᱨᱤᱧᱟ, ᱚᱲᱟᱜ ᱫᱩᱣᱟᱹᱨᱮᱢ ᱤᱭᱟᱹ ᱫᱟᱲᱮᱭᱟᱜᱼᱟ, ᱢᱟᱱᱮ ᱢᱤᱫ ᱵᱚᱸᱜᱟ ᱨᱮ ᱠᱚᱨᱳᱲᱯᱚᱛᱤ ᱦᱚᱸᱢ ᱵᱮᱱᱟᱣ ᱫᱟᱲᱮᱭᱟᱜᱼᱟ᱾ ᱚᱱᱠᱟ ᱢᱟᱱᱮ ᱠᱚ ᱨᱤᱡᱷᱟᱹᱣ ᱠᱚᱣᱟ, ᱚᱱᱠᱟ ᱢᱟᱱᱮ ᱞᱟᱹᱭ ᱛᱮᱠᱚ ᱤᱭᱟᱹ ᱠᱚᱣᱟ᱾ ᱛᱚ ᱱᱚᱝᱠᱟᱱᱟᱜ ᱡᱤᱱᱤᱥ ᱦᱚᱸ ᱡᱟᱦᱟᱸᱭ ᱦᱟᱸᱜ ᱠᱚ ᱢᱮᱛᱟ ᱯᱮ ᱠᱟᱱᱟ, ᱛᱚ ᱚᱸᱰᱮ ᱠᱷᱚᱱ ᱫᱚ ᱟᱹᱰᱤ ᱥᱟᱦᱟ ᱨᱮ ᱛᱟᱦᱮᱱ ᱯᱮ᱾ ᱢᱟᱱᱮ ᱚᱱᱟ ᱠᱚᱫᱚ ᱵᱷᱟᱹᱵᱤ ᱠᱟᱜ ᱯᱮ ᱱᱟᱦᱟᱜ ᱯᱩᱨᱟᱹ ᱥᱠᱮᱢ ᱠᱟᱱᱟ᱾ ᱛᱚ ᱱᱚᱝᱠᱟ ᱠᱚ ᱨᱤᱡᱷᱟᱹᱣ ᱠᱚ ᱛᱟᱦᱮᱸ ᱡᱚᱜ᱾ ᱛᱚ ᱟᱞᱮ ᱡᱚᱴᱟᱣ ᱠᱚᱲᱟ ᱜᱮ ᱩᱱᱤ ᱦᱚᱸ ᱛᱟᱦᱮᱸ ᱡᱚᱜ, ᱩᱱᱤ ᱚᱱᱠᱟ ᱜᱮ ᱤᱧᱮ ᱢᱮᱛᱟᱹᱧ ᱠᱟᱱ ᱛᱟᱦᱮᱸ ᱡᱚᱜ᱾ ᱟᱫᱚ ᱤᱧ ᱢᱟ ᱩᱱᱟᱹᱜ ᱱᱟᱦᱟᱜ ᱵᱟᱹᱧ ᱵᱟᱰᱟᱭᱟ, ᱪᱮ ᱤᱧ ᱵᱟᱵᱟ ᱦᱚᱸ ᱚᱱᱠᱟ ᱵᱟᱭ ᱵᱟᱰᱟᱭᱟ᱾ ᱛᱚ ᱟᱫᱚ ᱟᱞᱮ ᱢᱤᱫᱴᱟᱝ ᱢᱟᱢᱚ ᱦᱚᱲ ᱞᱮ ᱠᱩᱞᱤ ᱠᱮᱫᱮᱭᱟ, ᱱᱤᱡᱚᱨ ᱢᱟᱢᱚ ᱜᱮ ᱱᱟᱦᱟᱜ, ᱩᱱᱤ ᱞᱟᱹᱭ ᱠᱮᱜᱼᱟ, "ᱱᱚᱣᱟ ᱫᱚ ᱚᱱᱠᱟ ᱱᱚᱝᱠᱟᱱ ᱜᱮᱭᱟ, ᱪᱮᱱ ᱥᱤᱥᱴᱮᱢ ᱠᱟᱱᱟ, ᱮᱢᱟᱱ ᱜᱮᱭᱟ, ᱱᱚᱣᱟ ᱨᱮᱫᱚ ᱟᱞᱚᱢ ᱤᱭᱟᱹᱭᱟ᱾" ᱛᱚ ᱚᱸᱰᱮ ᱠᱷᱚᱱ ᱟᱞᱮ ᱫᱚᱞᱮ ᱢᱟᱱᱮ ᱚᱴᱠᱟᱣᱮᱱᱟ, ᱫᱟᱵᱠᱟᱣᱮᱱᱟ, ᱛᱚ ᱵᱟᱹᱧ ᱤᱭᱟᱹ ᱞᱮᱱᱟ᱾ ᱵᱟᱝᱠᱷᱟᱱ ᱚᱸᱰᱮ ᱫᱚ ᱦᱩᱱᱟᱹᱝ 12,000 ᱪᱮ 16,000 ᱴᱟᱠᱟ ᱮᱢ ᱦᱩᱭᱩᱜᱼᱟ, ᱠᱤᱪᱷᱤ ᱟᱠᱚ ᱯᱨᱚᱰᱟᱠᱴ ᱠᱚ ᱮᱢᱟᱢᱟ, ᱯᱨᱚᱰᱟᱠᱴ ᱮᱢ ᱠᱟᱛᱮᱱ ᱟᱨ ᱠᱤᱪᱷᱤ ᱠᱚᱢᱯᱤᱭᱩᱴᱟᱨ ᱤᱭᱟᱹᱢ ᱡᱚᱭᱮᱱᱤᱝᱟ, ᱢᱟᱱᱮ ᱡᱚᱭᱮᱱᱤᱝ ᱚᱸᱰᱮᱢ ᱡᱚᱭᱮᱱᱤᱝᱟ, ᱢᱟᱫᱚ ᱚᱸᱰᱮ ᱫᱚ ᱠᱷᱟᱹᱞᱤ ᱱᱚᱣᱟ ᱞᱟᱹᱜᱤᱫ ᱠᱚ ᱴᱨᱮᱱᱤᱝ ᱠᱚᱣᱟ ᱡᱮ ᱟᱨ ᱢᱤᱫ ᱦᱚᱲ ᱪᱮᱫ ᱞᱮᱠᱟᱨᱮ ᱟᱢᱮᱢ ᱧᱟᱢᱮᱭᱟ, ᱚᱱᱟ ᱵᱤᱥᱚᱭ ᱛᱮ ᱯᱩᱨᱟᱹ ᱠᱚ ᱞᱟᱹᱭ ᱟᱠᱚᱣᱟ, ᱵᱩᱡᱷᱟᱹᱣ ᱟᱠᱚᱣᱟ ᱠᱚ, ᱢᱟᱱᱮ ᱯᱩᱨᱟᱹ ᱪᱮᱱ ᱥᱤᱥᱴᱮᱢ᱾ ᱟᱨ ᱚᱱᱟ ᱡᱩᱫᱤ ᱮᱴᱟᱜ ᱦᱚᱲ ᱵᱟᱠᱚ ᱧᱟᱢ ᱫᱟᱲᱮᱭᱟᱜ ᱠᱚᱣᱟ, ᱮᱱᱠᱷᱟᱱ ᱫᱚ ᱱᱤᱡᱮᱨ ᱯᱮᱲᱟ ᱦᱚᱲ, ᱱᱤᱡᱮᱨ ᱵᱚᱭᱦᱟ, ᱚᱱᱠᱟ ᱠᱚ ᱯᱷᱟᱥᱟᱣ ᱠᱚᱣᱟ ᱚᱱᱟ ᱯᱩᱭᱥᱟᱹ᱾ ᱟᱨ ᱚᱱᱟ ᱯᱩᱭᱥᱟᱹ ᱢᱟ ᱡᱟᱦᱟᱸᱭ ᱪᱮᱛᱟᱱ ᱨᱮ ᱢᱮᱱᱟᱭᱟ, ᱩᱱᱤ ᱢᱟ ᱯᱩᱨᱟᱹᱭ ᱠᱨᱳᱲᱯᱚᱛᱤ ᱵᱮᱱᱟᱣ ᱴᱷᱤᱠ ᱮᱱᱟ, ᱩᱱᱠᱩ ᱞᱟᱛᱟᱨ ᱦᱚᱲ ᱫᱚ ᱪᱮᱫ ᱦᱚᱸ ᱵᱟᱠᱚ ᱪᱮᱠᱟ ᱫᱟᱲᱮᱭᱟᱜᱼᱟ᱾ ᱛᱚ ᱱᱚᱝᱠᱟᱱ ᱡᱤᱱᱤᱥ ᱦᱚᱸ ᱦᱩᱭᱩᱜ ᱠᱟᱱᱟ ᱥᱠᱮᱢ᱾ ᱱᱤᱛᱚᱜ ᱦᱚᱸ ᱯᱟᱞᱮᱱ ᱪᱟᱹᱞᱩ ᱟᱠᱟᱱ ᱜᱮᱭᱟ, ᱩᱱᱟᱹᱜ ᱵᱟᱹᱧ ᱵᱟᱲᱟᱭᱟ᱾ ᱪᱟᱹᱞᱩᱜ ᱠᱟᱱ ᱛᱮᱦᱮᱧ ᱦᱚᱸ, ᱢᱟᱱᱮ ᱟᱹᱰᱤ ᱯᱨᱚᱠᱟᱨ ᱰᱷᱚᱝᱜᱚ ᱛᱮ, ᱟᱹᱰᱤ ᱯᱨᱚᱠᱟᱨ ᱟᱭᱰᱤᱭᱟ ᱛᱮᱠᱚ ᱤᱭᱟᱹ ᱠᱚᱣᱟ, ᱢᱟᱱᱮ ᱚᱱᱠᱟ᱾ ᱟᱨ ᱢᱤᱫᱴᱟᱝ ᱡᱤᱱᱤᱥ ᱦᱩᱭᱩᱜ ᱠᱟᱱᱟ, ᱢᱤᱫᱴᱟᱝ ITI ᱨᱮ ᱥᱟᱨ ᱮ ᱛᱟᱦᱮᱸ ᱠᱟᱱᱟ, ᱩᱱᱤ ᱦᱚᱸ ᱢᱟᱱᱮ ᱚᱱᱠᱟᱱᱟᱜ ᱨᱮᱜᱮ ᱤᱭᱟᱹᱭᱮᱱᱟᱭ, ᱪᱮᱫ ᱵᱷᱮᱞᱤ ᱪᱚᱝ, ᱨᱳᱡᱽ ᱵᱷᱮᱞᱤ, ᱪᱮᱫ ᱢᱤᱫᱴᱟᱝ ᱚᱱᱠᱟᱱ ᱠᱳᱢᱯᱟᱱᱤ ᱜᱮ᱾ ᱛᱚ ᱩᱱᱤ ᱦᱚᱸ ᱛᱟᱭᱚᱢ ᱚᱸᱰᱮ ᱴᱤᱪᱟᱨ ᱦᱚᱸ ᱚᱸᱰᱮ 3000 ᱪᱮ 4000 ᱮ ᱧᱟᱢᱮᱫ ᱛᱟᱦᱮᱸ ᱡᱚ ᱫᱚᱨᱢᱟ, ᱡᱚᱢ ᱧᱩ ᱠᱚ ᱮᱢᱟᱱ ᱠᱚ᱾ ᱛᱚ ᱩᱱᱤ ᱚᱱᱠᱟᱱᱟᱜ ᱨᱮ ᱵᱚᱞᱚᱭᱮᱱᱟᱭ, ᱥᱟᱵᱚᱱ ᱦᱚᱸ ᱵᱟᱭ ᱠᱩᱲᱟᱹᱣ ᱞᱮᱱᱟ, ᱥᱩᱱᱩᱢ ᱦᱚᱸ ᱵᱟᱭ ᱠᱩᱲᱟᱹᱣ ᱞᱮᱱᱟ, ᱢᱟᱱᱮ ᱠᱚᱭ ᱠᱟᱛᱮ ᱮ ᱤᱭᱟᱹ ᱟᱹᱥᱩᱞ ᱮᱱᱟ ᱛᱟᱭᱚᱢ, ᱚᱱᱠᱟ ᱥᱤᱪᱩᱭᱮᱥᱚᱱ᱾ ᱛᱚ ᱱᱚᱜᱼᱚ ᱱᱚᱝᱠᱟ ᱥᱠᱮᱢ, ᱡᱟᱦᱟᱸᱭ ᱠᱚ ᱢᱮᱛᱟ ᱯᱮᱭᱟ ᱢᱤᱫ ᱫᱤᱱ ᱨᱮᱯᱮ ᱠᱨᱳᱲᱯᱚᱛᱤᱜᱼᱟ, ᱞᱟᱠᱷᱯᱚᱛᱤᱜᱼᱟ ᱯᱮ, ᱮᱢᱟᱱᱚᱜᱼᱟ ᱠᱚ, ᱚᱱᱠᱟ ᱡᱩᱫᱤ ᱠᱚ ᱨᱤᱡᱷᱟᱹᱣ ᱯᱮᱭᱟ, ᱚᱱᱟ ᱫᱚ ᱵᱷᱟᱹᱵᱤ ᱠᱟᱜ ᱯᱮ ᱟᱹᱰᱤ ᱢᱟᱨᱟᱝ ᱥᱠᱮᱢ ᱠᱟᱱᱟ, ᱟᱹᱰᱤ ᱢᱟᱨᱟᱝ ᱴᱷᱚᱠᱚ ᱠᱟᱱᱟᱭ, ᱵᱷᱩᱸᱰᱩᱨ ᱠᱟᱱᱟᱭ, ᱩᱱᱤ ᱫᱚ ᱯᱩᱨᱟᱹ ᱮᱲᱮᱭᱤᱡ ᱠᱟᱱᱟᱭ᱾ ᱛᱚ ᱵᱷᱟᱹᱵᱤ ᱠᱟᱭ ᱯᱮ ᱚᱱᱠᱟ᱾ ᱛᱚ ᱜᱟᱛᱮ ᱠᱚ, ᱱᱚᱜᱼᱚ ᱱᱚᱝᱠᱟ ᱯᱩᱨᱟᱹ ᱨᱮᱸᱜᱮᱡ ᱦᱚᱲ ᱠᱚᱫᱚ ᱯᱩᱨᱟᱹ ᱰᱟᱹᱨᱤ, ᱚᱛ ᱦᱟᱥᱟ ᱟᱹᱠᱷᱨᱤᱧ ᱠᱟᱛᱮᱱ ᱚᱱᱟ ᱤᱭᱟᱹ ᱨᱮᱠᱚ ᱪᱟᱞᱟᱜ ᱠᱟᱱᱟ, ᱚᱱᱟ ᱠᱳᱢᱯᱟᱱᱤ ᱛᱮ, ᱢᱟᱱᱮ ᱚᱱᱠᱟ ᱠᱚ ᱨᱤᱡᱷᱟᱹᱣ ᱤᱫᱤᱭᱮᱫ ᱠᱚᱣᱟ᱾ ᱛᱟᱭᱚᱢ ᱫᱚ ᱪᱮᱫ ᱦᱚᱸ ᱚᱱᱟ ᱨᱮᱭᱟᱜ ᱯᱷᱚᱞᱚ ᱫᱚ ᱵᱟᱠᱚ ᱧᱟᱢᱮᱜᱼᱟ, ᱚᱱᱟ ᱨᱮᱭᱟᱜ ᱪᱮᱫ ᱦᱚᱸ ᱨᱮᱡᱟᱞᱴ ᱫᱚ ᱵᱟᱝᱟ, ᱯᱩᱨᱟᱹ ᱟᱨᱦᱚᱸ ᱯᱩᱨᱟᱹ ᱡᱤᱨᱳ ᱜᱮ, ᱱᱩᱠᱥᱟᱱ ᱜᱮ ᱟᱠᱚᱣᱟᱜ ᱦᱩᱭᱩᱜ ᱠᱟᱱᱟ᱾ ᱛᱚ ᱱᱚᱝᱠᱟᱱ ᱠᱷᱚᱱ ᱟᱯᱮ ᱥᱟᱺᱜᱤᱧ ᱨᱮ ᱛᱟᱦᱮᱱ ᱛᱟᱵᱚᱱ ᱯᱮ᱾ ᱛᱚ ᱟᱨ ᱢᱤᱫᱴᱟᱝ ᱡᱤᱱᱤᱥ ᱦᱚᱧ ᱞᱟᱹᱭ ᱟᱯᱮᱭᱟ, ᱡᱟᱦᱟᱸ ᱛᱤᱱᱟᱹᱜ ᱱᱟᱦᱟᱜ ᱚᱞᱚᱜ ᱠᱟᱱᱟ ᱯᱮ, ᱯᱟᱲᱦᱟᱜ ᱠᱟᱱᱟ ᱯᱮ, ᱩᱱᱠᱩ ᱫᱚ ᱤᱭᱩᱴᱤᱭᱩᱵᱽ ᱨᱮ ᱟᱹᱰᱤᱜᱟᱱ ᱠᱮᱴᱮᱜᱚᱨᱤ ᱢᱮᱱᱟᱜᱼᱟ ᱵᱷᱤᱰᱤᱭᱳ ᱵᱮᱱᱟᱣ ᱞᱟᱹᱜᱤᱫ, ᱠᱤᱱᱛᱩ ᱢᱤᱫᱴᱟᱝ ᱠᱟᱛᱷᱟ ᱩᱭᱦᱟᱹᱨ ᱫᱚᱦᱚ ᱠᱟᱜ ᱯᱮ, ᱢᱟᱱᱮ ᱨᱳᱥᱴᱤᱝ ᱪᱮᱱᱮᱞ ᱫᱚ ᱛᱤᱥ ᱦᱚᱸ ᱟᱞᱚᱯᱮ ᱠᱷᱩᱞᱟᱹᱭᱟ᱾ ᱨᱳᱥᱴᱤᱝ ᱨᱮ ᱡᱩᱫᱤ ᱡᱟᱦᱟᱱᱟᱜ ᱡᱟᱦᱟᱸ ᱞᱮᱠᱟ ᱠᱚᱢᱮᱱᱴ ᱵᱟᱹᱲᱤᱡ ᱮᱢᱟᱱ ᱱᱚᱝᱠᱟ ᱟᱹᱰᱤᱜᱟᱱ ᱤᱭᱟᱹ ᱦᱩᱭᱩᱜᱼᱟ, ᱟᱯᱮᱭᱟᱜ ᱧᱩᱛᱩᱢ ᱨᱮ ᱡᱩᱫᱤ FIR ᱦᱚᱸᱠᱚ ᱮᱢ ᱫᱟᱲᱮᱭᱟᱜᱼᱟ ᱪᱮ, ᱟᱯᱮᱭᱟᱜ ᱠᱮᱨᱤᱭᱚᱨ ᱛᱟᱯᱮ ᱵᱚᱨᱵᱟᱫᱚᱜᱼᱟ᱾ ᱚᱱᱟᱛᱮ ᱡᱟᱦᱟᱸ ᱛᱤᱱᱟᱹᱜ ᱥᱴᱩᱰᱮᱱᱴ ᱢᱮᱱᱟᱜ ᱯᱮᱭᱟ, ᱩᱱᱠᱩ ᱫᱚ ᱨᱳᱥᱴᱤᱝ ᱠᱷᱚᱱ ᱫᱚ ᱥᱟᱺᱜᱤᱧ ᱨᱮ ᱛᱟᱦᱮᱱ ᱯᱮ᱾ ᱟᱨ ᱡᱟᱦᱟᱸ ᱛᱤᱱᱟᱹᱜ ᱫᱷᱚᱨᱢᱚ ᱵᱷᱟᱵᱽᱱᱟ, ᱮᱴᱟᱜ ᱡᱟᱹᱛᱤ ᱫᱷᱚᱨᱢᱚ ᱮᱢᱟᱱ ᱠᱚ ᱴᱷᱮᱥ ᱟᱞᱚ ᱥᱮᱴᱮᱨᱚᱜ ᱢᱟ, ᱚᱱᱠᱟᱱ ᱵᱟᱹᱲᱤᱡ ᱠᱚᱢᱮᱱᱴ ᱟᱨ ᱵᱟᱝ ᱵᱟᱹᱲᱤᱡ ᱵᱷᱤᱰᱤᱭᱳ ᱟᱞᱚᱯᱮ ᱵᱮᱱᱟᱣᱟ᱾ ᱛᱚ ᱱᱚᱣᱟ ᱢᱤᱫᱴᱟᱝ ᱤᱧ ᱯᱟᱦᱴᱟ ᱠᱷᱚᱱ ᱢᱤᱫᱴᱟᱝ ᱟᱹᱰᱤ ᱢᱟᱨᱟᱝ ᱤᱱᱯᱷᱚᱨᱢᱮᱥᱚᱱ ᱤᱧ ᱮᱢᱟ ᱯᱮ ᱠᱟᱱᱟ᱾ ᱡᱟᱦᱟᱸ ᱛᱤᱱᱟᱹᱜ ᱯᱮ ᱚᱞᱚᱜ ᱠᱟᱱᱟ, ᱵᱷᱚᱵᱤᱥᱥᱚᱛ ᱨᱮ ᱪᱟᱹᱠᱨᱤ ᱵᱟᱹᱠᱨᱤ ᱨᱮᱭᱟᱜ ᱠᱮᱨᱤᱭᱚᱨ ᱯᱮ ᱠᱷᱚᱡᱚᱜ ᱤᱭᱟᱹᱜ ᱠᱟᱱᱟ, ᱩᱱᱠᱩ ᱠᱚᱫᱚ ᱨᱳᱥᱴᱤᱝ ᱠᱷᱚᱱ ᱥᱟᱺᱜᱤᱧ ᱨᱮ ᱛᱟᱦᱮᱱ ᱛᱟᱯᱮ, ᱨᱳᱥᱴᱤᱝ ᱪᱮᱱᱮᱞ ᱠᱷᱚᱱ᱾ ᱵᱮᱱᱟᱣ ᱯᱮ, ᱮᱴᱟᱜᱟᱜ ᱠᱮᱴᱮᱜᱚᱨᱤ ᱢᱮᱱᱟᱜᱼᱟ, ᱵᱞᱚᱜ ᱠᱚ ᱵᱮᱱᱟᱣ ᱯᱮ, ᱵᱞᱚᱜ ᱯᱳᱥᱴ, ᱡᱟᱦᱟᱱᱟᱜ ᱟᱨᱴᱤᱠᱮᱞ ᱠᱚᱠᱚ ᱵᱮᱱᱟᱣᱮᱫᱼᱟ, ᱚᱱᱟ ᱠᱚ ᱤᱭᱟᱹᱭ ᱯᱮ᱾ ᱤᱭᱩᱴᱤᱭᱩᱵ ᱥᱩᱢᱩᱝ ᱛᱮᱫᱚ ᱱᱤᱛᱚᱜ ᱫᱚ ᱤᱭᱩᱴᱤᱭᱩᱵ ᱨᱮᱫᱚ ᱟᱨᱦᱚᱸ ᱠᱚᱢ ᱯᱩᱭᱥᱟᱹ ᱧᱟᱢᱚᱜ ᱠᱟᱱᱟ᱾ ᱟᱯᱮ ᱡᱩᱫᱤ ᱵᱞᱚᱜ ᱟᱨᱴᱤᱠᱮᱞ ᱡᱟᱦᱟᱱᱟᱜ ᱠᱚᱱᱴᱮᱱᱴ ᱠᱚ ᱢᱮᱱᱟᱜ, ᱳᱭᱮᱵᱥᱟᱭᱤᱴ ᱠᱚ ᱵᱮᱱᱟᱣᱮᱫᱼᱟ ᱩᱱᱠᱩ, ᱚᱱᱟᱨᱮ ᱡᱟᱹᱥᱛᱤ ᱧᱟᱢᱚᱜ ᱠᱟᱱᱟ᱾ ᱛᱚ ᱚᱱᱟ ᱠᱚᱦᱚᱸ ᱵᱮᱱᱟᱣ ᱛᱟᱵᱚᱱ ᱯᱮ᱾ ᱛᱚ ᱜᱟᱛᱮ ᱠᱚ, ᱟᱨ ᱢᱤᱫᱴᱟᱝ ᱡᱤᱱᱤᱥ ᱦᱩᱭᱩᱜ ᱠᱟᱱᱟ, ᱡᱟᱦᱟᱱᱟᱜ ᱱᱤᱛᱚᱜ ᱟᱵᱚ ᱤᱱᱰᱟᱥᱴᱨᱤ ᱨᱮ ᱴᱷᱚᱯᱚᱝ ᱴᱩᱰᱩ ᱱᱟᱦᱟᱜ ᱩᱱᱤ ᱡᱟᱦᱟᱸ ᱟᱡᱟᱨ ᱵᱮᱢᱟᱨᱮ ᱧᱟᱢ ᱟᱠᱟᱫᱮᱭᱟ, ᱛᱚ ᱥᱟᱱᱟᱢ ᱦᱚᱲ ᱜᱚᱲᱚ ᱟᱭ ᱯᱮ, 1 ᱴᱟᱠᱟ 2 ᱴᱟᱠᱟ ᱚᱠᱚᱭ ᱛᱤᱱᱟᱹᱜ ᱮ ᱫᱟᱲᱮᱭᱟᱜᱼᱟ ᱤᱱᱟᱹᱜ ᱜᱚᱲᱚ ᱮᱢ ᱫᱚᱨᱠᱟᱨᱚᱜ ᱠᱟᱱᱟ᱾ 1 ᱴᱟᱠᱟ, 2 ᱴᱟᱠᱟ, 5 ᱴᱟᱠᱟ, 10 ᱴᱟᱠᱟ, ᱱᱚᱝᱠᱟ ᱢᱟ ᱟᱯᱮ ᱦᱟᱺᱰᱤ ᱯᱟᱹᱨᱣᱟᱹ ᱫᱚᱠᱛᱟ ᱯᱩᱸᱜᱤ ᱧᱩ ᱛᱮᱦᱚᱸ ᱯᱮ ᱪᱟᱵᱟᱭᱮᱫ ᱜᱮᱭᱟ᱾ ᱛᱚ ᱩᱱᱤ ᱡᱩᱫᱤ ᱯᱮ ᱦᱮᱞᱯ ᱮᱭᱟ, ᱟᱡᱟᱜ ᱢᱤᱫᱴᱟᱝ ᱡᱤᱣᱤ ᱵᱟᱧᱪᱟᱜ ᱛᱟᱭᱟ, ᱟᱨ ᱟᱨᱦᱚᱸ ᱟᱯᱮ ᱱᱚᱝᱠᱟᱭ ᱨᱟᱹᱥᱠᱟᱹ ᱦᱚᱪᱚ ᱯᱮᱭᱟ ᱛᱟᱵᱚᱱ, ᱡᱚᱛᱚ ᱦᱚᱲᱮ ᱨᱟᱹᱥᱠᱟᱹ ᱦᱚᱪᱚ ᱵᱚᱱᱟ᱾ ᱛᱚ ᱥᱟᱱᱟᱢ ᱦᱚᱲ ᱰᱚᱱᱮᱴ ᱛᱟᱵᱚᱱ ᱯᱮ, ᱤᱧ ᱦᱚᱸ ᱱᱟᱜ ᱡᱟᱦᱟᱸ ᱛᱤᱱᱟᱹᱜ ᱤᱧ ᱫᱟᱲᱮᱭᱟᱜᱼᱟ ᱤᱱᱟᱹᱜ ᱤᱧ ᱰᱚᱱᱮᱴᱟ᱾ ᱛᱚ ᱤᱧᱟᱹᱜ ᱪᱮᱱᱮᱞ ᱢᱟ ᱵᱟᱭ ᱢᱚᱱᱤᱴᱟᱭᱤᱡᱽ ᱟᱠᱟᱱᱟ, ᱮᱱᱦᱚᱸ ᱡᱟᱦᱟᱸ ᱛᱤᱱᱟᱹᱜ ᱤᱧ ᱫᱟᱲᱮᱭᱟᱜᱼᱟ ᱤᱱᱟᱹᱜ ᱫᱚ ᱱᱟᱜ ᱤᱧ ᱦᱮᱞᱯ ᱯᱮ ᱜᱮᱭᱟ᱾ ᱛᱚ ᱱᱚᱣᱟ ᱢᱤᱫᱴᱟᱝ ᱟᱹᱰᱤ ᱢᱟᱨᱟᱝ ᱡᱤᱱᱤᱥ ᱦᱚᱸ, ᱡᱟᱦᱟᱸ ᱛᱤᱱᱟᱹᱜ ᱟᱵᱚ ᱥᱟᱱᱛᱟᱲᱤ ᱤᱱᱰᱟᱥᱴᱨᱤ ᱨᱮ ᱟᱹᱰᱤ ᱠᱚᱢ ᱯᱩᱭᱥᱟᱹ ᱴᱟᱠᱟ ᱠᱚ ᱧᱟᱢᱮᱜᱼᱟ᱾ ᱮᱴᱟᱜ ᱤᱱᱰᱟᱥᱴᱨᱤ ᱠᱚᱨᱮ ᱫᱚ, ᱦᱤᱱᱫᱤ ᱦᱩᱭᱮᱱ, ᱵᱚᱞᱤᱣᱩᱰ, ᱦᱚᱞᱤᱣᱩᱰ, ᱴᱚᱞᱤᱣᱩᱰ, ᱱᱚᱣᱟ ᱠᱚᱫᱚ ᱟᱹᱰᱤ ᱟᱹᱰᱤ ᱯᱩᱭᱥᱟᱹ ᱠᱚ ᱧᱟᱢᱟ᱾ ᱛᱚ ᱟᱵᱚ ᱥᱟᱱᱛᱟᱲᱤ ᱤᱱᱰᱟᱥᱴᱨᱤ ᱫᱚ ᱩᱱᱟᱹᱜ ᱯᱩᱭᱥᱟᱹ ᱵᱟᱹᱱᱩᱜᱼᱟ, ᱚᱱᱟ ᱚᱠᱟ ᱠᱷᱚᱱ ᱠᱚ ᱵᱟᱵᱚᱱ ᱮᱨᱮᱧᱡᱽ ᱫᱟᱲᱮᱭᱟᱜᱼᱟ᱾ ᱛᱚ ᱟᱨ ᱢᱤᱫᱴᱟᱝ ᱡᱤᱱᱤᱥ ᱤᱧ ᱞᱟᱹᱭ ᱟᱯᱮᱭᱟ, ᱢᱟᱱᱮ ᱡᱟᱦᱟᱸ ᱛᱤᱱᱟᱹᱜ ᱜᱮᱯᱮ ᱤᱱᱠᱚᱢ ᱠᱮᱫ, ᱵᱮᱥ ᱡᱚᱢ ᱧᱩᱭ ᱛᱟᱵᱚᱱ ᱯᱮ, ᱦᱚᱨᱚᱜ ᱵᱟᱸᱫᱮᱭ ᱯᱮ, ᱟᱨ ᱱᱟᱯᱟᱭ ᱨᱮ ᱛᱟᱦᱮᱱ ᱛᱟᱵᱚᱱ ᱯᱮ᱾ ᱡᱩᱫᱤ ᱟᱯᱮ ᱯᱮ ᱢᱮᱱᱟ, "ᱤᱧ ᱫᱚ ᱨᱩᱣᱟᱹᱜ ᱵᱟᱠᱷᱨᱟ ᱜᱮ ᱱᱚᱣᱟ ᱫᱚᱧ ᱥᱟᱧᱪᱟᱣᱮᱫᱼᱟ ᱦᱟᱸᱜ ᱫᱷᱚᱱ, ᱴᱟᱠᱟ ᱯᱩᱭᱥᱟᱹ", ᱚᱱᱟ ᱫᱚ ᱨᱩᱣᱟᱹᱜ ᱨᱮᱜᱮ ᱪᱟᱵᱟᱜᱼᱟ᱾ ᱟᱯᱮ ᱡᱩᱫᱤ ᱵᱮᱥ ᱧᱚᱜ ᱯᱮ ᱡᱚᱢ ᱧᱩᱭᱟ ᱪᱮ, ᱮᱱᱠᱷᱟᱱ ᱫᱚ ᱚᱱᱟ ᱡᱟᱦᱟᱸ ᱛᱤᱱᱟᱹᱜ ᱨᱳᱜᱽ ᱵᱮᱢᱟᱨ, ᱟᱡᱟᱨ ᱵᱮᱢᱟᱨ ᱱᱟᱦᱟᱜ ᱡᱟᱦᱟᱸ ᱛᱤᱱᱟᱹᱜ, ᱚᱱᱟ ᱵᱟᱭ ᱦᱩᱭᱩᱜᱼᱟ᱾ ᱡᱟᱦᱟᱸ ᱛᱤᱱᱟᱹᱜ ᱱᱟᱦᱟᱜ, ᱪᱮᱫ ᱠᱚ ᱢᱮᱱᱟ, ᱦᱮᱞᱛᱷ ᱨᱮᱭᱟᱜ ᱱᱟᱦᱟᱜ, ᱢᱟᱱᱮ, ᱵᱟᱭ ᱟᱴᱟᱠ ᱫᱟᱲᱮᱭᱟᱯᱮᱭᱟ᱾ ᱛᱚ ᱱᱟᱯᱟᱭ ᱡᱚᱢ ᱧᱩ ᱛᱟᱵᱚᱱ ᱯᱮ᱾ ᱛᱚ ᱚᱱᱟ ᱟᱨ ᱢᱤᱫᱴᱟᱝ ᱡᱤᱱᱤᱥ ᱤᱧ ᱞᱟᱹᱭ ᱟᱯᱮ ᱠᱟᱱᱟ᱾ ᱛᱚ ᱡᱟᱦᱟᱸ ᱛᱤᱱᱟᱹᱜ ᱵᱟᱡᱟᱨ ᱨᱮ ᱧᱟᱢᱚᱜ ᱠᱟᱱᱟ ᱪᱮ ᱯᱷᱟᱥᱴ ᱯᱷᱩᱰ ᱮᱢᱟᱱ ᱠᱚ, ᱚᱱᱟ ᱠᱚᱦᱚᱸ ᱟᱞᱚᱯᱮ ᱡᱚᱢᱟ᱾ ᱚᱱᱟ ᱧᱮᱞ ᱡᱚᱝ ᱟᱹᱰᱤ ᱥᱤᱵᱤᱞᱟ, ᱢᱚᱥᱞᱟ ᱮᱢᱟᱱ ᱡᱟᱦᱟᱱᱟᱜ ᱠᱚ ᱟᱹᱰᱤ ᱥᱤᱵᱤᱞ ᱡᱚᱢ, ᱢᱮᱱᱠᱷᱟᱱ ᱫᱚ ᱟᱵᱚ ᱡᱟᱦᱟᱸ ᱛᱤᱱᱟᱹᱜ ᱟᱹᱛᱩ ᱫᱤᱥᱚᱢ ᱨᱮᱵᱚᱱ ᱡᱚᱢᱮᱜᱼᱟ, ᱵᱟᱥᱠᱮ ᱫᱟᱠᱟ ᱟᱨ ᱱᱚᱝᱠᱟ ᱛᱤᱠᱤ ᱥᱟᱸᱰᱟᱝ ᱠᱟᱛᱮᱫ ᱡᱟᱦᱟᱱᱟᱜ ᱩᱛᱩ ᱵᱚᱱ ᱡᱚᱢᱮᱜᱼᱟ, ᱚᱱᱟᱜᱮ ᱡᱚᱛᱚ ᱠᱷᱚᱱ ᱫᱚ ᱵᱮᱥᱟ᱾ ᱛᱚ ᱡᱟᱦᱟᱸ ᱛᱤᱱᱟᱹᱜ ᱱᱟᱦᱟᱜ ᱵᱞᱚᱜ ᱵᱷᱤᱰᱤᱭᱳ ᱠᱚᱨᱮ ᱠᱚ ᱵᱮᱱᱟᱣᱮᱜᱼᱟ, ᱦᱟᱱᱟ ᱵᱤᱨᱭᱟᱱᱤ, ᱚᱠᱟ ᱯᱷᱨᱮᱧᱪ, ᱪᱮᱫ ᱠᱚ ᱢᱮᱱᱟ, ᱯᱷᱨᱮᱧᱪ ᱯᱷᱨᱟᱭ, ᱪᱮᱫ ᱠᱚ ᱮᱢᱟᱱ ᱠᱚ ᱟᱹᱰᱤᱜᱟᱱ ᱚᱸᱰᱮ, ᱢᱟᱱᱮ ᱞᱟᱜᱟᱜ ᱠᱟᱱᱟ, ᱟᱹᱰᱤᱜᱟᱱ ᱠᱮᱢᱤᱠᱮᱞ ᱠᱚ ᱞᱟᱜᱟᱣᱮᱜᱼᱟ, ᱡᱟᱦᱟᱸᱛᱮ ᱟᱯᱮᱭᱟᱜ ᱦᱮᱞᱛᱷ ᱢᱟᱱᱮ ᱩᱱᱟᱹᱜ ᱱᱟᱯᱟᱭ ᱵᱟᱭ ᱛᱟᱦᱮᱱᱟ᱾ ᱛᱚ ᱚᱱᱟ ᱫᱚ ᱧᱮᱞ ᱡᱚᱝ ᱜᱮ ᱟᱨ ᱪᱟᱠᱷᱟ ᱵᱤᱰᱟᱹᱣ ᱯᱮ ᱢᱤᱫ ᱫᱷᱟᱣ ᱢᱤᱫ ᱫᱷᱟᱣ, ᱫᱤᱱ ᱦᱤᱞᱳᱜ ᱡᱚᱢ ᱫᱚ ᱚᱱᱟ ᱦᱚᱸ ᱵᱟᱭ ᱵᱮᱥᱟ᱾ ᱛᱚ ᱡᱟᱦᱟᱸ ᱛᱤᱱᱟᱹᱜ ᱵᱞᱚᱜ ᱵᱷᱤᱰᱤᱭᱳ ᱠᱚᱨᱮ ᱠᱚ ᱵᱮᱱᱟᱣ ᱫᱮᱠᱷᱟᱣᱮᱫᱼᱟ ᱠᱚ, ᱚᱠᱟ ᱪᱮᱫ ᱢᱟᱱᱮ ᱡᱟᱝᱠ ᱯᱷᱩᱰ ᱚᱱᱠᱟᱱᱟᱜ ᱠᱚ, ᱪᱤᱠᱮᱱ ᱯᱚᱠᱚᱲᱟ ᱦᱩᱭᱮᱱ, ᱵᱤᱨᱭᱟᱱᱤ ᱦᱩᱭᱮᱱ, ᱪᱮᱫ ᱮᱢᱟᱱ ᱦᱩᱭᱮᱱ, ᱟᱨᱦᱚᱸ ᱥᱮᱱᱰᱣᱤᱪ ᱮᱢᱟᱱ ᱠᱚ, ᱛᱚ ᱚᱱᱟ ᱡᱤᱱᱤᱥ ᱠᱚ ᱠᱷᱚᱱ ᱥᱟᱺᱜᱤᱧ ᱨᱮ ᱛᱟᱦᱮᱱ ᱯᱮ᱾ ᱟᱯᱮᱭᱟᱜ ᱦᱮᱞᱛᱷ ᱡᱩᱫᱤ ᱴᱷᱤᱠ ᱛᱟᱦᱮᱱᱟ ᱪᱮ, ᱡᱚᱛᱚᱣᱟᱜ ᱴᱷᱤᱠ ᱛᱟᱦᱮᱱᱟ, ᱢᱚᱱᱮ ᱦᱚᱸ ᱴᱷᱤᱠ ᱛᱟᱦᱮᱱᱟ, ᱢᱟᱱᱮ ᱡᱚᱛᱚᱣᱟᱜ ᱴᱷᱤᱠ ᱛᱟᱦᱮᱱᱟ᱾ ᱦᱮᱞᱛᱷ ᱡᱩᱫᱤ ᱢᱤᱫ ᱫᱷᱟᱣ ᱯᱮ ᱤᱭᱟᱹ ᱟᱠᱟᱱᱟ, ᱟᱹᱰᱤᱜᱟᱱ ᱪᱤᱱᱛᱟ ᱵᱷᱟᱵᱽᱱᱟ, ᱟᱹᱰᱤᱜᱟᱱ ᱯᱮ ᱤᱭᱟᱹᱜᱼᱟ᱾ ᱛᱚ ᱜᱟᱛᱮ ᱠᱚ, ᱟᱹᱰᱤᱜᱟᱱᱤᱧ ᱵᱷᱟᱥᱚᱱ ᱠᱮᱜᱼᱟ᱾ ᱛᱚ ᱟᱥᱟᱭᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ᱾ ᱡᱩᱫᱤ ᱯᱮ ᱠᱩᱥᱤᱭᱟᱜᱼᱟ, ᱮᱱᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱛᱷᱩᱠᱩᱢ ᱫᱚᱦᱚᱭᱮᱫᱼᱟ᱾ ᱢᱟ ᱛᱚᱵᱮ ᱫᱚ ᱥᱟᱱᱟᱢ ᱠᱚ ᱡᱚᱦᱟᱨ᱾